ᱟᱥᱟᱢ ᱵᱩᱞᱮᱴᱤᱱ 24 ᱥᱮᱫ ᱠᱷᱚᱱ ᱥᱟᱱᱟᱢ ᱠᱚ ᱥᱟᱹᱜᱩᱱ ᱡᱚᱦᱟᱨ᱾ ᱠᱚᱠᱲᱟᱡᱷᱟᱨ ᱡᱤᱞᱟ ᱨᱮᱭᱟᱜ ᱥᱟᱱᱛᱟᱞ ᱠᱚᱞᱚᱱᱤ ᱨᱮᱥᱴᱮᱠᱯᱩᱨ ᱟᱛᱳ ᱨᱮ ᱯᱨᱤ ᱠᱨᱤᱥᱢᱟᱥ ᱢᱟᱱᱟᱣ ᱦᱩᱭᱱᱟ᱾ ᱢᱤᱫᱴᱮᱱ ᱨᱟᱹᱥᱠᱟᱹᱣᱟᱱᱟᱜ ᱡᱟᱯᱟᱲᱟᱣ ᱨᱮᱥᱴᱮᱠᱯᱩᱨ ᱟᱛᱳ ᱨᱮᱭᱟᱜ ᱥᱟᱱᱛᱟᱞ ᱠᱚᱞᱚᱱᱤ ᱫᱚ ᱯᱚᱨᱚᱵᱽ ᱨᱮᱭᱟᱜ ᱨᱟᱹᱥᱠᱟᱹ ᱥᱮᱞᱮᱫ ᱡᱤᱣᱮᱫ ᱦᱮᱡ ᱮᱱᱟ, ᱪᱮᱫᱟᱜ ᱡᱮ ᱥᱚᱢᱟᱡᱽ ᱨᱮᱱ ᱦᱚᱲ ᱠᱚᱫᱚ ᱠᱨᱤᱥᱢᱟᱥ ᱞᱟᱦᱟᱜ ᱨᱮᱭᱟᱜ ᱯᱚᱨᱚᱵᱽ ᱠᱚ ᱢᱟᱱᱟᱣ ᱠᱮᱫᱟ᱾ ᱜᱷᱟᱨᱚᱸᱡᱽ ᱢᱟᱨᱟᱝ ᱦᱚᱲ ᱠᱚ ᱟᱨ ᱜᱤᱫᱽᱨᱟᱹ ᱠᱚ ᱢᱤᱫᱴᱮᱱ ᱠᱚ ᱡᱟᱨᱣᱟᱭᱮᱱᱟ ᱟᱨ ᱟᱹᱭᱩᱵ ᱵᱮᱞᱟ ᱫᱚ ᱟᱹᱰᱤ ᱨᱟᱹᱥᱠᱟᱹ, ᱥᱮᱨᱮᱧ ᱟᱨ ᱥᱚᱱᱚᱛ ᱫᱤᱱ ᱨᱮᱭᱟᱜ ᱟᱸᱥ ᱛᱮ ᱯᱮᱨᱮᱡ ᱮᱱᱟ᱾ ᱨᱮᱥᱴᱮᱠᱯᱩᱨ ᱠᱷᱚᱱ ᱨᱚᱛᱚᱱ ᱦᱟᱸᱥᱫᱟᱣᱟᱜ ᱨᱤᱯᱳᱨᱴ᱾ ᱡᱟᱦᱟᱸᱭ ᱜᱮ ᱤᱧᱟᱹᱜ ᱟᱲᱟᱝ ᱟᱸᱡᱚᱢ ᱛᱮ ᱫᱩᱣᱟᱹᱨ ᱮ ᱡᱷᱤᱡ ᱞᱮᱠᱷᱟᱱ, ᱚᱱᱠᱟ ᱜᱮ ᱫᱚ ᱤᱧ ᱥᱟᱶᱛᱮ ᱤᱧᱟᱹᱜ ᱪᱮᱫ ᱞᱮᱠᱟ? ᱯᱟᱹᱦᱤᱞ ᱜᱮ ᱤᱥᱚᱨ ᱵᱟᱵᱟᱧ ᱡᱚᱦᱟᱨᱟᱭ ᱠᱟᱱᱟ᱾ ᱩᱱᱤᱭᱟᱜ ᱵᱚᱱᱫᱳᱵᱚᱥ ᱞᱮᱠᱟᱛᱮ ᱛᱮᱦᱮᱧ ᱟᱞᱮ ᱱᱤᱭᱟᱹ ᱦᱟᱨᱟᱯᱩᱛᱟᱹ ᱢᱟᱰᱮᱨ ᱞᱟᱛᱟᱨ ᱨᱮᱭᱟᱜ ᱱᱤᱭᱟᱹ ᱨᱮᱥᱴᱮᱠᱯᱩᱨ ᱟᱛᱳ ᱨᱮ ᱯᱨᱤ ᱠᱨᱤᱥᱢᱟᱥ ᱥᱮᱞᱤᱵᱨᱮᱴ ᱢᱟᱨᱟᱝ ᱫᱤᱱ ᱟᱛᱟᱝ ᱫᱟᱨᱟᱢ ᱯᱨᱳᱜᱨᱟᱢ ᱞᱮ ᱦᱩᱭ ᱦᱚᱪᱚᱭᱮᱫ ᱠᱟᱱᱟ᱾ ᱟᱨ ᱱᱚᱣᱟ ᱢᱟᱨᱟᱝ ᱫᱤᱱ ᱟᱛᱟᱝ ᱫᱟᱨᱟᱢ ᱨᱮ ᱵᱟᱹᱲᱛᱤ ᱜᱮᱞᱮ ᱨᱟᱹᱥᱠᱟᱹᱜ ᱠᱟᱱᱟ᱾ ᱮᱱᱛᱮ ᱟᱞᱮ ᱨᱮᱱ ᱵᱟᱵᱟᱧᱪᱟᱣᱤᱡ ᱯᱨᱚᱵᱷᱩ ᱡᱤᱥᱩ ᱢᱟᱹᱥᱤᱭᱟᱜ ᱡᱟᱱᱟᱢ ᱢᱟᱦᱟ ᱯᱚᱨᱚᱵᱽ ᱞᱮ ᱠᱚᱭᱚᱜ ᱦᱚᱨᱮᱫ ᱛᱩᱞᱩᱡ, ᱩᱱᱤ ᱟᱛᱟᱝ ᱫᱟᱨᱟᱢᱮ ᱞᱟᱹᱜᱤᱫ ᱪᱮᱫ ᱞᱮᱠᱟ ᱛᱮᱭᱟᱨ ᱥᱟᱯᱲᱟᱣ ᱦᱩᱭᱩᱜᱼᱟ, ᱚᱱᱟ ᱞᱟᱹᱜᱤᱫ ᱛᱮ ᱢᱟᱰᱮᱨ ᱠᱷᱚᱡ ᱠᱚ ᱥᱮᱴᱮᱨ ᱟᱠᱟᱱ ᱢᱟᱰᱮᱨ ᱵᱟᱹᱭᱥᱤ ᱨᱮᱱ ᱠᱚ ᱱᱤᱭᱟᱹ ᱮᱰᱵᱷᱮᱱᱴ ᱚᱠᱛᱮ ᱨᱮᱠᱚ ᱦᱤᱨᱤᱭᱮᱫ ᱞᱮ ᱠᱟᱱᱟ᱾ ᱟᱨ ᱯᱨᱚᱵᱷᱩ ᱡᱤᱥᱩ ᱢᱟᱹᱥᱤᱭᱟᱜ ᱵᱷᱟᱹᱜᱤ ᱥᱚᱢᱵᱟᱫ ᱠᱚ ᱞᱟᱹᱭ ᱡᱟᱹᱲ ᱞᱮ ᱠᱟᱱ ᱥᱮᱫ ᱛᱮᱞᱮ ᱩᱱᱤ ᱟᱛᱟᱝ ᱫᱟᱨᱟᱢᱮ ᱞᱟᱹᱜᱤᱫ ᱛᱮᱭᱟᱨ ᱥᱟᱯᱲᱟᱣ ᱞᱟᱹᱜᱤᱫ ᱠᱚ ᱵᱷᱟᱹᱜᱤ ᱥᱚᱢᱵᱟᱫ ᱠᱚ ᱞᱟᱹᱭ ᱡᱟᱹᱲ ᱞᱮ ᱠᱟᱱ, ᱟᱨ ᱱᱚᱣᱟ ᱥᱮᱫ ᱛᱮ ᱱᱚᱣᱟ ᱯᱨᱳᱜᱨᱟᱢ ᱞᱮ ᱫᱚᱦᱚ ᱟᱠᱟᱫᱼᱟ᱾ ᱡᱮᱢᱚᱱ ᱩᱱᱤ ᱟᱛᱟᱝ ᱫᱟᱨᱟᱢᱮ ᱞᱟᱹᱜᱤᱫ ᱞᱮ ᱛᱮᱭᱟᱨ ᱥᱟᱯᱲᱟᱣ, ᱢᱚᱱ ᱚᱱᱛᱚᱨ ᱠᱚᱞᱮ ᱥᱟᱯᱷᱟᱭ ᱛᱟᱞᱮ, ᱟᱨ ᱩᱱᱤᱭᱟᱜ ᱫᱩᱞᱟᱹᱲ ᱫᱤᱥᱟᱹᱭ ᱛᱩᱞᱩᱡ ᱚᱱᱟ ᱢᱟᱨᱟᱝ ᱫᱤᱱ ᱦᱩᱭ ᱦᱚᱪᱚᱭᱮᱫᱟ᱾ ᱟᱨ ᱡᱮᱢᱚᱱ ᱢᱟᱨᱟᱝ ᱫᱤᱱ 25 ᱛᱟᱹᱨᱤᱠᱷ ᱥᱮᱫ ᱞᱮ ᱧᱮᱞ ᱛᱤᱭᱳᱜ ᱫᱟᱲᱮᱭᱟᱜ᱾ ᱱᱤᱭᱟᱹ ᱜᱮ᱾ ᱱᱚᱣᱟ ᱢᱟᱨᱟᱝ ᱫᱤᱱ ᱟᱛᱟᱝ ᱫᱟᱨᱟᱢ ᱯᱨᱳᱜᱨᱟᱢ ᱨᱮ ᱟᱵᱚ ᱱᱤᱭᱟᱹ ᱰᱟᱭᱥᱤᱥ ᱨᱮᱱ ᱰᱮᱯᱩᱴᱤ ᱵᱤᱥᱚᱯ ᱟᱨ ᱦᱟᱨᱟᱯᱩᱛᱟᱹ ᱥᱟᱨᱠᱮᱞ ᱨᱮᱱ ᱪᱮᱭᱟᱨᱯᱟᱨᱥᱚᱱ ᱥᱮ ᱦᱟᱨᱟᱯᱩᱛᱟᱹ ᱢᱟᱱᱰᱤ ᱨᱮᱱ ᱥᱮᱠᱨᱮᱴᱟᱨᱤ, ᱱᱩᱠᱤᱱ ᱥᱮᱞᱮᱫ ᱠᱤᱱ ᱛᱟᱦᱮᱸ ᱠᱟᱱᱟ ᱥᱮ ᱢᱮᱱᱟᱜ ᱠᱤᱱᱟ᱾ ᱟᱨ ᱢᱟᱱᱰᱤᱨ ᱵᱟᱹᱭᱥᱤ ᱞᱟᱛᱟᱨ ᱨᱮ ᱢᱟᱱᱰᱤᱨ ᱠᱚᱢᱤᱴᱤ ᱨᱮᱱ ᱟᱛᱳ ᱦᱟᱯᱲᱟᱢ ᱠᱚ, ᱵᱤᱥᱮᱥ ᱵᱤᱥᱮᱥ ᱠᱚ, ᱱᱤᱭᱟᱹ ᱠᱟᱱ ᱜᱮᱭᱟ ᱱᱚᱣᱟ ᱯᱨᱳᱜᱨᱟᱢ ᱥᱮᱫ ᱛᱮ ᱡᱮᱢᱚᱱ ᱛᱟᱭᱱᱚᱢ ᱫᱟᱨᱟᱢ ᱨᱮᱱ ᱡᱩᱣᱟᱹᱱ ᱠᱚ ᱯᱨᱚᱵᱷᱩ ᱡᱤᱥᱩ ᱨᱮ ᱡᱮᱢᱚᱱ ᱟᱨ ᱯᱟᱹᱛᱭᱟᱹᱣ ᱨᱮᱠᱚ ᱛᱟᱦᱮᱱ ᱟᱨ ᱡᱚᱛᱚ ᱞᱮᱠᱟᱱᱟᱜ ᱵᱟᱹᱲᱤᱡᱟᱜ ᱠᱷᱚᱡ ᱠᱚ ᱥᱟᱦᱟᱨᱚᱜ ᱥᱮᱫ ᱛᱮ ᱯᱨᱚᱵᱷᱩ ᱡᱤᱥᱩᱣᱟᱜ ᱛᱟᱲᱟᱢ ᱯᱟᱸᱡᱟ ᱨᱮᱠᱚ ᱡᱮᱢᱚᱱ ᱠᱚ ᱛᱟᱲᱟᱢ, ᱱᱚᱣᱟ ᱟᱥ ᱞᱮ ᱫᱚᱦᱚᱭᱮᱫ ᱠᱟᱱᱟ᱾